ᱫᱷᱚᱨᱢᱤᱭᱚ ᱟᱱᱫᱳᱞᱚᱱ ᱨᱮᱱᱟᱜ ᱢᱤᱫᱴᱟᱝ ᱨᱮᱠᱚᱨᱰ ᱠᱟᱱᱟ ᱡᱮ ᱢᱤᱫᱴᱟᱝ ᱢᱟᱛᱨᱚ ᱡᱟᱹᱛ ᱥᱩᱢᱩᱝ, ᱟᱨᱦᱚᱸ ᱚᱱᱟ ᱥᱟᱱᱛᱟᱲ ᱥᱩᱢᱩᱝ 3 ᱞᱟᱠᱷ ᱪᱮᱛᱟᱱ ᱥᱟᱱᱛᱟᱲ ᱡᱟᱣᱨᱟ ᱠᱟᱛᱮ ᱟᱠᱚᱣᱟᱜ ᱫᱷᱚᱨᱚᱢ ᱨᱮᱱᱟᱜ ᱟᱹᱭᱫᱟᱹᱨ ᱠᱚ ᱠᱷᱚᱡᱽ ᱠᱟᱱᱟ᱾ ᱟᱨ ᱟᱵᱚ ᱫᱚ ᱮᱢᱱᱤ ᱫᱚ ᱵᱟᱵᱚᱱ ᱠᱷᱚᱡᱽ ᱠᱟᱱᱟ ᱛᱚ᱾ ᱟᱵᱚ ᱥᱟᱹᱨᱤ ᱫᱷᱚᱨᱚᱢ ᱫᱚ ᱥᱯᱮᱥᱟᱞ ᱢᱮᱨᱮᱡᱽ ᱮᱠᱴ 1954 ᱞᱮᱠᱟᱛᱮ ᱥᱚᱨᱠᱟᱨ ᱥᱤᱠᱨᱤᱛᱚ ᱫᱷᱚᱨᱚᱢ ᱠᱟᱱᱟ, ᱮᱵᱚᱝ ᱥᱟᱹᱨᱤ ᱫᱷᱚᱨᱚᱢ ᱨᱮᱱᱟᱜ ᱧᱩᱛᱩᱢ ᱫᱚ ᱱᱚᱣᱟ ᱥᱮᱱᱥᱟᱥ ᱨᱤᱯᱳᱨᱴ ᱨᱮ ᱢᱮᱱᱟᱜᱼᱟ᱾ ᱟᱵᱚ ᱵᱚᱱ ᱧᱮᱞ ᱟᱠᱟᱫᱟ, ᱥᱮᱱᱥᱟᱥ ᱨᱤᱯᱳᱨᱴ 1961, 1971, 1981, 1991, 2001, 2011, ᱡᱷᱚᱛᱚ ᱥᱮᱱᱥᱟᱥ ᱨᱤᱯᱳᱨᱴ ᱨᱮᱜᱮ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱞᱮᱠᱟ ᱛᱮᱜᱮ ᱠᱚ ᱩᱪᱷᱟᱹᱱ᱾ ᱚᱱᱟ ᱫᱚ ᱦᱩᱭᱩᱜ ᱜᱮᱭᱟ᱾ ᱪᱮᱫᱟᱜ ᱥᱮ ᱱᱮᱜᱼᱮ ᱛᱚ ᱟᱵᱚ ᱱᱟᱜ ᱠᱷᱟᱡ ᱥᱮᱢᱤ ᱯᱷᱟᱭᱱᱟᱞ ᱨᱮᱵᱚᱱ ᱫᱟᱲᱮ ᱠᱟᱱᱟ, ᱯᱚᱥᱪᱤᱢ ᱵᱚᱝᱜᱚ ᱵᱤᱫᱷᱟᱱ ᱥᱚᱵᱷᱟ ᱨᱮᱫᱚ ᱱᱟᱜ ᱠᱷᱟᱡ ᱵᱚᱱ ᱡᱤᱛᱠᱟᱹᱨ ᱦᱚᱪᱚ ᱠᱟᱫᱟ᱾ ᱟᱫᱚ ᱥᱚᱨᱠᱟᱨᱟᱜ ᱩᱪᱤᱛ ᱠᱟᱱᱟ ᱱᱚᱣᱟ ᱢᱤᱫᱴᱟᱝ ᱯᱷᱮᱵᱟᱨᱮᱵᱮᱞ ᱨᱮᱠᱚᱢᱮᱱᱰᱮᱥᱚᱱ ᱠᱟᱛᱮ ᱠᱩᱞᱟᱭ ᱫᱤᱞᱞᱤ ᱥᱚᱨᱠᱟᱨ ᱴᱷᱮᱱ᱾ ᱟᱫᱚ ᱠᱮᱱᱫᱨᱚ ᱥᱚᱨᱠᱟᱨ ᱱᱚᱣᱟ ᱨᱮ ᱢᱮᱫ ᱞᱩᱛᱩᱨᱟᱜᱼᱟ᱾ ᱢᱮᱱᱠᱷᱟᱱ ᱟᱵᱚ ᱡᱟᱹᱯᱤᱫ ᱠᱟᱛᱮ ᱵᱚᱱ ᱛᱷᱤᱨ ᱞᱮᱱᱠᱷᱟᱱ ᱫᱚ ᱵᱟᱝ ᱜᱟᱱᱚᱜᱼᱟ᱾ ᱟᱵᱚ ᱫᱚ ᱱᱚᱣᱟ ᱛᱮ ᱟᱱᱫᱳᱞᱚᱱ ᱫᱚ ᱛᱚᱸᱜᱮ ᱤᱫᱤ ᱦᱩᱭᱩᱜ ᱛᱟᱵᱚᱱᱟ᱾ ᱮᱵᱚᱝ ᱟᱵᱚᱣᱟᱜ ᱢᱤᱰᱤᱭᱟ ᱠᱚᱦᱚᱸ ᱱᱚᱣᱟ ᱠᱚ ᱤᱫᱤ ᱠᱟᱛᱮ ᱠᱷᱚᱵᱚᱨ ᱴᱷᱤᱠ ᱴᱷᱟᱠ ᱠᱚ ᱮᱢ ᱢᱟ᱾ ᱤᱧ ᱫᱩᱧ ᱞᱟᱹᱭᱟ, ᱟᱵᱚᱣᱟᱜ ᱡᱟᱦᱟᱸ ᱠᱟᱱᱟ, ᱟᱵᱚᱣᱟᱜ ᱛᱮ ᱠᱟᱹᱡ ᱮᱢ ᱛᱟᱵᱚᱱ ᱯᱮ᱾ ᱚᱠᱚᱭ ᱮᱴᱟᱜ ᱪᱮᱫ ᱫᱷᱚᱨᱚᱢᱮ ᱞᱟᱹᱭ ᱠᱮᱫ ᱛᱟᱭᱟ, ᱚᱱᱟ ᱛᱮᱫᱚ ᱟᱵᱚᱣᱟᱜ ᱪᱮᱫ ᱵᱟᱝ ᱠᱷᱚᱛᱤᱭᱟ᱾ ᱵᱚᱨᱚᱝ ᱟᱵᱚᱣᱟᱜ ᱡᱟᱦᱟᱸ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱪᱮᱫᱟᱜ ᱫᱷᱚᱨᱚᱢ ᱟᱵᱚᱣᱟᱜ ᱥᱟᱹᱨᱤ ᱫᱷᱚᱨᱚᱢ ᱠᱟᱱᱟ, ᱪᱮᱫ ᱞᱮᱠᱟᱛᱮ ᱞᱟᱹᱲᱦᱟᱹᱭ ᱠᱟᱛᱮ ᱛᱮᱦᱮᱧ ᱱᱚᱰᱮ ᱵᱚᱱ ᱦᱮᱡ ᱮᱱᱟ, ᱱᱚᱣᱟ ᱠᱚ ᱵᱟᱹᱲᱛᱤ ᱧᱚᱜ ᱯᱮ ᱞᱟᱹᱭ ᱞᱮᱵᱚᱱ ᱠᱷᱟᱱ ᱠᱷᱩᱵ ᱜᱮ ᱵᱷᱟᱜᱮᱜᱼᱟ᱾ ᱠᱟᱨᱚᱱ ᱯᱚᱥᱪᱤᱢ ᱵᱟᱝᱞᱟ ᱨᱮᱫᱚ ᱥᱟᱹᱨᱤ ᱫᱷᱚᱨᱚᱢ ᱪᱷᱟᱲᱟ ᱮᱴᱟᱜ ᱠᱳᱱᱳ ᱫᱷᱚᱨᱚᱢ ᱟᱛᱮ ᱟᱱᱫᱳᱞᱚᱱ ᱜᱮ ᱵᱟᱝ ᱦᱩᱭ ᱠᱟᱱᱟ᱾ ᱮᱴᱟᱜ ᱡᱟᱦᱟᱸ ᱛᱤᱱ ᱫᱷᱚᱨᱚᱢ ᱨᱮᱱᱟᱜ ᱧᱩᱛᱩᱢ ᱠᱚ ᱞᱟᱹᱭᱫᱟ, ᱚᱠᱚᱭ ᱢᱤᱫᱴᱟᱝ ᱪᱤᱴᱷᱤ ᱞᱮ ᱧᱮᱞ ᱠᱮᱫᱟ, ᱦᱟᱭᱠᱳᱨᱴ ᱠᱚᱨᱮ ᱠᱚ ᱮᱢ ᱠᱮᱫᱟ, ᱢᱮᱱᱠᱷᱟᱱ ᱚᱸᱰᱮ ᱡᱟᱦᱟᱸ ᱠᱚᱭᱮᱠᱴᱤ ᱫᱷᱚᱨᱚᱢ ᱠᱚ ᱮᱠᱥᱴᱨᱟ ᱠᱚ ᱞᱟᱹᱭ ᱠᱮᱫᱟ, ᱚᱱᱟ ᱫᱷᱚᱨᱚᱢ ᱟᱛᱮ ᱠᱳᱱᱳ ᱟᱱᱫᱳᱞᱚᱱ ᱜᱮ ᱯᱚᱥᱪᱤᱢ ᱵᱟᱝᱞᱟ ᱨᱮ ᱟᱵᱚ ᱫᱚ ᱵᱟᱵᱚᱱ ᱧᱮᱞ ᱟᱠᱟᱫᱟ᱾ ᱠᱳᱱᱳ ᱚᱥᱛᱤᱛᱛᱚ ᱜᱮ ᱚᱱᱟ ᱠᱚᱫᱚ ᱵᱟᱹᱱᱩᱜᱼᱟ᱾ ᱟᱵᱚ ᱫᱚ ᱥᱟᱹᱨᱤ ᱫᱷᱚᱨᱚᱢ ᱟᱛᱮ ᱜᱮ ᱱᱚᱣᱟ ᱥᱚᱵᱷᱟ ᱥᱚᱢᱤᱛᱤ, ᱥᱟᱹᱨᱤ ᱫᱷᱚᱨᱚᱢ ᱟᱛᱮ ᱜᱮ ᱟᱵᱚᱣᱟᱜ ᱢᱤᱴᱤᱝ ᱢᱤᱪᱷᱤᱞ, ᱥᱚᱵᱷᱟ ᱥᱚᱢᱤᱛᱤ ᱟᱛᱮ ᱜᱮ ᱟᱵᱚᱣᱟᱜ ᱫᱚ ᱥᱮᱢᱤᱱᱟᱨ ᱠᱚ, ᱠᱚᱱᱯᱷᱟᱨᱮᱱᱥ ᱠᱚ ᱦᱩᱭ ᱠᱟᱱᱟ, ᱮᱴᱟᱜ ᱫᱷᱚᱨᱚᱢ ᱟᱛᱮ ᱫᱚ ᱵᱟᱝᱟ᱾ ᱚᱱᱟᱛᱮ ᱟᱞᱮ ᱫᱚᱞᱮ ᱢᱚᱱᱮᱭᱮᱫᱟ ᱟᱵᱚ ᱫᱚ ᱡᱤᱛᱠᱟᱹᱨ ᱰᱟᱦᱟᱨ ᱨᱮ ᱢᱮᱱᱟᱜ ᱵᱚᱱᱟ, ᱮᱵᱚᱝ ᱯᱚᱪᱷᱤᱢ ᱵᱟᱝᱞᱟ ᱥᱚᱨᱠᱟᱨ ᱦᱚᱸ ᱱᱚᱣᱟ ᱫᱚ ᱜᱚᱲᱚ ᱫᱚᱭ ᱮᱢᱟ ᱵᱚᱱᱟ ᱢᱮᱱᱛᱮ ᱯᱟᱹᱛᱭᱟᱹᱣ ᱢᱮᱱᱟᱜ ᱛᱟᱭᱟ ᱥᱟᱹᱨᱤ ᱫᱷᱚᱨᱚᱢ ᱠᱳᱰ ᱠᱚᱢᱤᱴᱤᱭᱟᱜ ᱫᱚ᱾ ᱱᱚᱣᱟ ᱫᱚ ᱟᱹᱰᱤ ᱦᱚᱲ ᱟᱹᱰᱤ ᱨᱚᱠᱚᱢ, ᱟᱡ ᱚᱠᱟ ᱞᱮᱠᱟᱭ ᱢᱚᱱᱮᱭᱮᱫᱟ, ᱦᱚᱭᱛᱳ ᱚᱱᱠᱟ ᱵᱟᱝ ᱦᱩᱭ ᱠᱟᱱᱟ, ᱢᱮᱱᱠᱷᱟᱱ ᱱᱚᱣᱟ ᱜᱮ ᱠᱟᱱᱟ ᱯᱨᱚᱥᱮᱥ᱾ ᱡᱚᱱᱚᱜᱚᱱ ᱠᱚ ᱟᱱᱫᱳᱞᱚᱱᱟ, ᱡᱚᱱᱚᱜᱚᱱ ᱨᱮᱱ ᱡᱚᱱᱚᱯᱨᱚᱛᱤᱱᱤᱫᱷᱤ ᱡᱟᱦᱟᱸᱭ ᱢᱮᱱᱟᱜ ᱠᱚᱣᱟ, ᱩᱱᱠᱩ ᱟᱭᱤᱱ ᱥᱚᱵᱷᱟ ᱨᱮ ᱱᱚᱣᱟ ᱠᱟᱛᱷᱟ ᱠᱚ ᱞᱟᱹᱭᱟ᱾ ᱟᱵᱚ ᱫᱚ ᱡᱚᱱᱚᱜᱚᱱ ᱡᱚᱠᱷᱚᱱ ᱜᱮᱵᱚᱱ ᱟᱱᱫᱳᱞᱚᱱᱟ, ᱜᱚᱱᱚᱛᱟᱱᱛᱨᱤᱠ ᱟᱱᱫᱳᱞᱚᱱ ᱚᱫᱷᱤᱠᱟᱨ ᱡᱚᱛᱚ ᱜᱮ ᱢᱮᱱᱟᱜ ᱛᱟᱠᱚᱣᱟ, ᱡᱚᱛᱚ ᱦᱚᱲᱟᱜ ᱚᱱᱟ ᱚᱫᱷᱤᱠᱟᱨ ᱢᱮᱱᱟᱜᱼᱟ᱾ ᱟᱫᱚ ᱟᱢᱟᱜ ᱟᱱᱫᱳᱞᱚᱱ ᱨᱮᱱᱟᱜ ᱡᱩᱫᱤ ᱢᱮᱨᱤᱴ ᱛᱟᱦᱮᱱᱟ, ᱛᱟᱦᱚᱞᱮ ᱱᱤᱨᱵᱟᱪᱤᱛᱚ ᱡᱚᱱᱚᱯᱨᱚᱛᱤᱱᱤᱫᱷᱤ ᱚᱱᱟ ᱥᱚᱨᱠᱟᱨ ᱠᱚ ᱵᱩᱡᱷᱟᱹᱣ ᱦᱚᱪᱚᱭᱟ, ᱮᱵᱚᱝ ᱥᱚᱨᱠᱟᱨ ᱚᱱᱟ ᱵᱤᱞ ᱞᱮᱠᱟᱛᱮ ᱟᱹᱜᱩᱭᱟᱭ᱾ ᱟᱫᱚ ᱚᱱᱟ ᱪᱮᱛᱟᱱ ᱨᱮ ᱱᱤᱨᱵᱟᱪᱤᱛᱚ ᱡᱚᱱᱚᱯᱨᱚᱛᱤᱱᱤᱫᱷᱤ ᱵᱷᱳᱴ ᱠᱚ ᱮᱢᱟ᱾ ᱱᱚᱣᱟ ᱠᱟᱱᱟ ᱯᱨᱚᱥᱮᱥ᱾ ᱟᱫᱚ ᱟᱠᱚ ᱡᱟᱦᱟᱸ ᱞᱟᱹᱭ ᱥᱟᱱᱟᱭᱮᱫ ᱠᱚᱣᱟ, ᱚᱱᱟ ᱪᱮᱫ ᱞᱮᱠᱟ ᱠᱚ ᱞᱟᱹᱭᱫᱟ ᱵᱟᱞᱮ ᱵᱟᱲᱟᱭᱟ᱾ ᱟᱨ ᱡᱟᱦᱟᱸᱭ ᱟᱠᱚ ᱠᱚ ᱚᱵᱡᱮᱠᱥᱚᱱ ᱮᱫᱟ, ᱡᱟᱦᱟᱸᱭ ᱡᱟᱦᱟᱸᱭ ᱥᱚᱝᱜᱚᱴᱷᱚᱱ ᱱᱚᱣᱟ ᱠᱚ, ᱚᱱᱟ ᱫᱚᱠᱚ ᱪᱤᱴᱷᱤ ᱠᱚ ᱚᱞ ᱜᱤᱰᱤ ᱠᱟᱫᱟ᱾ ᱢᱮᱱᱠᱷᱟᱱ ᱱᱚᱣᱟ ᱫᱚ ᱢᱮᱨᱤᱴ ᱫᱚ ᱢᱮᱱᱟᱜ ᱦᱚᱛᱮᱡ ᱛᱮᱜᱮ ᱥᱚᱨᱠᱟᱨ ᱫᱚᱭ ᱠᱚᱨᱟᱣ ᱮᱫᱟ, ᱠᱟᱨᱚᱱ ᱥᱚᱨᱠᱟᱨ ᱫᱚ ᱢᱮᱫ ᱡᱟᱹᱯᱤᱫ ᱠᱟᱛᱮ ᱱᱟᱜ ᱵᱤᱞ ᱫᱚ ᱵᱟᱭ ᱯᱟᱥ ᱮᱫᱟ᱾ ᱠᱟᱨᱚᱱ ᱥᱚᱨᱠᱟᱨ ᱴᱷᱮᱱ ᱛᱤᱱᱟᱹᱜ ᱜᱟᱱ ᱢᱮᱢᱳᱨᱮᱱᱰᱟᱢ ᱱᱤᱛ ᱦᱟᱹᱵᱤᱡ ᱥᱮᱱ ᱟᱠᱟᱱᱟ, ᱚᱸᱰᱮ ᱩᱱᱟᱹᱜ ᱜᱟᱱ ᱪᱤᱴᱷᱤ ᱥᱮᱱ ᱟᱠᱟᱱᱟ, ᱢᱮᱢᱳᱨᱮᱱᱰᱟᱢ ᱥᱮᱱ ᱟᱠᱟᱱᱟ, ᱥᱚᱨᱠᱟᱨ ᱡᱷᱚᱛᱚ ᱚᱱᱟᱛᱮ ᱛᱚᱫᱵᱤᱞ ᱮᱫᱟᱭ, ᱥᱚᱨᱠᱟᱨᱟᱜ ᱨᱤᱥᱟᱨᱪ ᱴᱤᱢ ᱢᱮᱱᱟᱜᱼᱟ, ᱫᱷᱚᱨᱚᱢ, ᱞᱟᱠᱪᱟᱨ, ᱯᱟᱹᱨᱥᱤ ᱠᱚ ᱤᱫᱤ ᱠᱟᱛᱮ, ᱩᱱᱠᱩ ᱚᱱᱟ ᱧᱮᱞ ᱠᱟᱛᱮ ᱠᱟᱞᱪᱟᱨᱟᱞ ᱨᱤᱥᱟᱨᱪ ᱤᱱᱥᱴᱤᱴᱤᱭᱩᱴ ᱮ ᱞᱟᱹᱭ ᱟᱠᱟᱫ ᱛᱟᱵᱚᱱᱟ, ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱱᱚᱝᱠᱟ ᱡᱮ ᱥᱚᱨᱠᱟᱨ ᱫᱚ ᱪᱮᱫ ᱦᱚᱸ ᱵᱟᱹᱲᱤᱡ ᱫᱚ ᱵᱟᱭ ᱠᱚᱨᱟᱣ ᱠᱟᱫᱟ, ᱴᱷᱤᱠ ᱜᱮ ᱠᱚᱨᱟᱣ ᱠᱟᱫᱟ᱾ ᱨᱮᱱᱟᱜ 7 ᱯᱷᱮᱵᱽᱨᱩᱣᱟᱨᱤ ᱨᱚᱵᱤᱵᱟᱨ ᱦᱤᱞᱳᱜ ᱢᱤᱴᱤᱝ ᱦᱩᱭ ᱠᱟᱱᱟ, ᱥᱚᱨᱠᱟᱨ ᱨᱮᱱ ᱢᱚᱱᱛᱨᱤ ᱦᱮᱡ ᱠᱟᱛᱮ ᱰᱟᱭᱟᱥ ᱠᱷᱚᱱ ᱟᱵᱚᱣᱟᱜ ᱫᱟᱹᱵᱤ ᱥᱟᱠᱟᱢ ᱠᱚ ᱤᱫᱤ ᱠᱟᱫᱟ᱾ ᱠᱟᱡᱮ ᱩᱱᱤ ᱢᱮᱱᱟᱭᱟ, ᱟᱨ ᱩᱱᱤ ᱢᱮᱱᱟᱭ ᱦᱚᱛᱮᱡ ᱛᱮᱜᱮ ᱥᱟᱶᱛᱮ ᱛᱮᱦᱮᱧ ᱵᱤᱫᱷᱟᱱ ᱥᱚᱵᱷᱟ ᱨᱮ ᱵᱤᱞ ᱫᱚ ᱟᱹᱜᱩ ᱠᱮᱫᱟ᱾ ᱵᱟᱠᱷᱟᱱ ᱟᱵᱚᱣᱟᱜ ᱫᱚ ᱪᱮᱫ ᱮᱢᱚᱱ ᱫᱟᱲᱮ ᱢᱮᱱᱟᱜᱼᱟ ᱡᱮ ᱱᱚᱣᱟ ᱵᱤᱫᱷᱟᱱ ᱥᱚᱵᱷᱟ ᱨᱮ ᱵᱤᱞ ᱯᱟᱥᱚᱜᱼᱟ? ᱠᱟᱨᱚᱱ ᱟᱵᱚᱣᱟᱜ ᱫᱟᱹᱵᱤ ᱨᱮᱱᱟᱜ ᱡᱳᱜᱽᱛᱤᱠᱚᱛᱟ ᱢᱮᱱᱟᱜᱼᱟ, ᱮᱵᱚᱝ ᱟᱵᱚ ᱫᱚ ᱮᱲᱮ ᱠᱟᱛᱷᱟ ᱦᱚᱸ ᱵᱟᱵᱚᱱ ᱞᱟᱹᱭ ᱮᱫᱟ, ᱦᱚᱲ ᱦᱟᱱᱟ ᱱᱟᱣᱟ ᱩᱞᱴᱟᱹ ᱯᱟᱞᱴᱟ ᱫᱷᱚᱨᱚᱢ ᱨᱮᱱᱟᱜ ᱧᱩᱛᱩᱢ ᱦᱚᱸ ᱵᱟᱵᱚᱱ ᱞᱟᱹᱭ ᱟᱠᱚ ᱠᱟᱱᱟ᱾ ᱟᱵᱚ ᱫᱚ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱞᱟᱹᱭ ᱮᱫᱟ᱾ ᱟᱵᱚ 17ᱴᱤ ᱡᱟᱦᱟᱸᱭ ᱮᱢᱮᱞᱮ ᱢᱮᱱᱟᱜ ᱠᱚᱣᱟ, ᱟᱹᱫᱤᱵᱟᱹᱥᱤ ᱮᱢᱮᱞᱮ, ᱚᱱᱟ ᱢᱚᱫᱽᱫᱷᱮ 12ᱴᱤ ᱜᱮ ᱠᱟᱱᱟ ᱠᱚ ᱥᱟᱱᱛᱟᱲ᱾ ᱯᱨᱚᱛᱛᱮᱠᱴᱤ ᱥᱟᱱᱛᱟᱲ ᱮᱢᱮᱞᱮᱭᱟᱜ ᱢᱚᱬᱮ ᱢᱟᱦᱟ ᱦᱩᱭ ᱟᱠᱟᱱ ᱛᱟᱠᱚᱣᱟ, ᱪᱷᱟᱹᱴᱭᱟᱹᱨ ᱦᱩᱭ ᱟᱠᱟᱱ ᱛᱟᱠᱚᱣᱟ, ᱜᱚᱲᱚᱢ ᱧᱩᱛᱩᱢ ᱠᱚ ᱧᱟᱢ ᱟᱠᱟᱫᱟ᱾ ᱠᱟᱡᱮᱭ ᱱᱚᱣᱟ ᱫᱚ ᱥᱟᱹᱨᱤ ᱫᱷᱚᱨᱚᱢ ᱨᱮᱱᱟᱜ ᱡᱤᱛᱠᱟᱹᱨ ᱠᱟᱱ ᱜᱮᱭᱟ᱾ ᱥᱚᱨᱠᱟᱨ ᱚᱱᱟ ᱛᱮᱜᱮ ᱱᱚᱣᱟᱭ ᱵᱟᱛᱟᱣ ᱟᱠᱟᱫᱟ᱾ ᱥᱟᱱᱛᱟᱲ ᱵᱟᱫ ᱠᱟᱛᱮ ᱟᱹᱫᱤᱵᱟᱹᱥᱤᱭᱟᱜ ᱢᱚᱱᱮ ᱫᱚ ᱵᱟᱭ ᱧᱟᱢ ᱫᱟᱲᱮᱭᱟᱜᱼᱟ᱾ ᱠᱟᱨᱚᱱ ᱵᱷᱟᱨᱚᱛ ᱵᱚᱨᱥᱚ ᱢᱚᱫᱽᱫᱷᱮ ᱨᱮ ᱯᱚᱥᱪᱤᱢ ᱵᱟᱝᱞᱟ ᱜᱮ ᱢᱤᱫᱴᱟᱝ ᱥᱴᱮᱴ ᱠᱟᱱᱟ, ᱡᱟᱦᱟᱸ ᱨᱮᱫᱚ ᱥᱟᱱᱛᱟᱲ ᱫᱚ ᱱᱚᱣᱟ ᱥᱴᱮᱴ ᱨᱮᱱ ᱴᱳᱴᱟᱞ ᱟᱹᱫᱤᱵᱟᱹᱥᱤ ᱵᱷᱤᱛᱨᱤ ᱨᱮ ᱯᱨᱟᱭ 70% ᱠᱟᱱᱟ ᱠᱚ ᱥᱟᱱᱛᱟᱲ᱾ ᱠᱟᱛᱮ ᱱᱚᱣᱟ ᱫᱚ ᱯᱟᱥ ᱞᱮᱱᱟ᱾ ᱮᱵᱚᱝ ᱱᱚᱣᱟ ᱠᱚᱫᱚ ᱠᱚ ᱢᱮᱱᱫᱟ ᱥᱚᱨᱵᱚᱫᱚᱞᱤᱭᱚ ᱵᱤᱞ᱾ ᱱᱚᱰᱮ ᱫᱚ ᱵᱤᱫᱷᱟᱱ ᱥᱚᱵᱷᱟ ᱨᱮᱱ ᱡᱷᱚᱛᱚ ᱫᱚᱞ ᱨᱮᱱ ᱮᱢᱮᱞᱮ ᱠᱚᱣᱟᱜ ᱱᱚᱣᱟ ᱨᱮᱫᱚ ᱥᱚᱢᱚᱨᱛᱷᱚᱱ ᱢᱮᱱᱟᱜᱼᱟ᱾ ᱟᱫᱚ ᱱᱚᱣᱟ ᱵᱤᱞ ᱠᱚᱫᱚ ᱦᱩᱭ ᱞᱮᱱᱠᱷᱟᱱ ᱪᱮᱫ ᱥᱩᱵᱤᱫᱷᱟ ᱮᱱ ᱛᱟᱵᱚᱱᱟ? ᱟᱵᱚ ᱫᱚ ᱠᱮᱱᱫᱨᱚ ᱥᱚᱨᱠᱟᱨ ᱴᱷᱮᱱ ᱱᱚᱣᱟ ᱫᱚ ᱟᱵᱚ ᱵᱚᱱ ᱞᱟᱹᱭ ᱫᱟᱲᱮᱭᱟᱜᱼᱟ, ᱥᱮ ᱠᱮᱱᱫᱨᱚ ᱥᱚᱨᱠᱟᱨ ᱱᱚᱣᱟ ᱫᱚ ᱯᱟᱹᱛᱭᱟᱹᱜᱼᱟ, ᱱᱚᱣᱟ ᱥᱟᱹᱨᱤ ᱫᱷᱚᱨᱚᱢ ᱫᱚ ᱛᱮᱦᱮᱧ ᱥᱩᱫᱷᱩ ᱥᱟᱱᱛᱟᱲ ᱢᱚᱛᱚ ᱠᱚ ᱫᱟᱹᱵᱤ ᱠᱟᱫᱟ ᱚᱱᱠᱟ ᱫᱚ ᱵᱟᱝ, ᱱᱚᱣᱟ ᱫᱚ ᱯᱚᱥᱪᱤᱢ ᱵᱚᱝᱜᱚ ᱵᱟᱥᱤᱭᱟᱜ ᱫᱟᱹᱵᱤ ᱠᱟᱱᱟ, ᱡᱟᱦᱟᱸ ᱫᱟᱹᱵᱤ ᱫᱚ 294 ᱡᱚᱱ ᱮᱢᱮᱞᱮᱭᱟᱜ ᱥᱚᱢᱚᱨᱛᱷᱚᱱᱮ ᱧᱟᱢ ᱟᱠᱟᱫᱟ᱾ ᱢᱟᱱᱮ ᱟᱵᱚ ᱥᱩᱫᱷᱩ ᱱᱚᱣᱟ 35 ᱞᱟᱠᱷ ᱥᱟᱱᱛᱟᱲ ᱠᱚᱣᱟᱜ ᱫᱟᱹᱵᱤ ᱫᱚ ᱵᱟᱝ ᱠᱟᱱᱟ, ᱱᱚᱣᱟ ᱫᱚ 10.5 ᱠᱳᱴᱤ ᱯᱚᱥᱪᱤᱢ ᱵᱚᱝᱜᱚ ᱵᱟᱥᱤᱭᱟᱜ ᱫᱟᱹᱵᱤ ᱢᱮᱱᱛᱮ ᱱᱚᱣᱟ ᱫᱚ ᱯᱨᱚᱢᱟᱱ ᱮᱱᱟ᱾ ᱚᱱᱟᱛᱮ ᱥᱟᱹᱨᱤ ᱫᱷᱚᱨᱚᱢ ᱫᱚ ᱟᱵᱚ ᱵᱚᱱ ᱡᱤᱛᱠᱟᱹᱨᱚᱜ ᱜᱮᱭᱟ, ᱠᱟᱨᱚᱱ ᱡᱤᱛᱠᱟᱹᱨ ᱨᱮᱱᱟᱜ ᱦᱚᱨ ᱨᱮ ᱟᱵᱚ ᱫᱚ ᱢᱮᱱᱟᱜ ᱵᱚᱱᱟ᱾ ᱮᱵᱚᱝ ᱡᱷᱚᱛᱚ ᱠᱷᱚᱱ ᱢᱟᱨᱮ ᱡᱟᱹᱛ ᱥᱟᱱᱛᱟᱲᱟᱜ ᱫᱷᱚᱨᱚᱢ ᱠᱟᱱᱟ, ᱱᱚᱣᱟ ᱵᱷᱟᱨᱚᱛ ᱥᱚᱨᱠᱟᱨ ᱪᱮᱫᱟᱜ ᱵᱟᱭ ᱢᱟᱹᱱᱟᱜᱼᱟ? ᱥᱚᱝᱵᱤᱫᱷᱟᱱ ᱨᱮ ᱛᱚ ᱚᱱᱟ ᱢᱟᱹᱱ ᱧᱟᱢ ᱨᱮᱱᱟᱜ ᱟᱹᱭᱫᱟᱹᱨ ᱢᱮᱱᱟᱜ ᱛᱟᱵᱚᱱᱟ, ᱚᱱᱟ ᱚᱞ ᱨᱮᱜᱮ ᱢᱮᱱᱟᱜᱼᱟ᱾ And it's come under, ᱪᱮᱫ ᱠᱚ ᱞᱟᱹᱭᱟ, ᱯᱷᱟᱱᱰᱟᱢᱮᱱᱴᱟᱞ ᱨᱟᱭᱤᱴ᱾ ᱛᱟᱦᱚᱞᱮ ᱱᱚᱣᱟ ᱡᱚᱠᱷᱚᱱ ᱢᱳᱣᱞᱤᱠ ᱚᱫᱷᱤᱠᱟᱨ ᱨᱮ ᱦᱮᱡ ᱟᱠᱟᱱᱟ, ᱱᱚᱣᱟ ᱟᱵᱚᱣᱟᱜ ᱧᱟᱢ ᱩᱪᱤᱛ᱾ ᱟᱫᱚ ᱚᱱᱟ ᱛᱮᱜᱮ ᱟᱱᱫᱳᱞᱚᱱ ᱞᱟᱦᱟ ᱞᱟᱦᱟᱛᱮ ᱱᱤᱛᱚᱜ ᱱᱚᱜᱼᱚᱭ 17 ᱯᱷᱮᱵᱽᱨᱩᱣᱟᱨᱤ ᱟᱵᱚ ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱱᱚᱣᱟ ᱵᱤᱞ ᱵᱚᱱ ᱯᱟᱥ ᱦᱚᱪᱚ ᱠᱮᱫᱟ᱾ ᱱᱚᱣᱟ ᱫᱚ ᱢᱤᱫᱴᱟᱝ ᱤᱛᱤᱦᱟᱥ ᱨᱮᱱᱟᱜ ᱜᱷᱚᱴᱚᱱᱟ ᱠᱟᱱᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱵᱚᱪᱷᱚᱨ ᱯᱚᱨᱮ ᱱᱚᱜᱼᱚᱭ ᱯᱨᱚᱛᱷᱚᱢ ᱠᱳᱱᱳ ᱟᱹᱫᱤᱵᱟᱹᱥᱤᱭᱟᱜ ᱱᱤᱡᱚᱥᱥᱚ ᱫᱷᱚᱨᱚᱢ ᱵᱤᱫᱷᱟᱱ ᱥᱚᱵᱷᱟ ᱨᱮ ᱚᱱᱟ ᱯᱟᱥ ᱮᱱᱟ᱾ ᱮᱵᱚᱝ ᱱᱤᱛᱚᱜ ᱫᱚ ᱟᱵᱚ ᱫᱤᱞᱞᱤ ᱥᱚᱨᱠᱟᱨ ᱴᱷᱮᱱ ᱵᱚᱱ ᱫᱟᱹᱵᱤᱭᱟ ᱱᱚᱣᱟ ᱥᱟᱹᱨᱤ ᱫᱷᱚᱨᱚᱢ ᱟᱞᱟᱫᱟ ᱠᱳᱰ ᱮ ᱧᱟᱢ ᱢᱟ᱾ ᱴᱷᱤᱠ ᱱᱚᱣᱟ ᱫᱚ 53 ᱵᱚᱪᱷᱚᱨ ᱢᱟᱲᱟᱝ, ᱢᱟᱱᱮ ᱵᱷᱟᱨᱚᱛ ᱥᱟᱹᱫᱷᱤᱱ ᱠᱟᱛᱮ 53 ᱵᱚᱪᱷᱚᱨ ᱯᱚᱨᱮ ᱥᱟᱱᱛᱟᱲᱤ ᱯᱟᱹᱨᱥᱤ ᱮᱭᱤᱴ ᱥᱤᱰᱩᱞ ᱞᱟᱹᱜᱤᱫ ᱛᱮ ᱩᱱ ᱥᱚᱢᱚᱭ ᱩᱯᱮᱱ ᱠᱤᱥᱠᱩ ᱜᱚᱢᱠᱮ ᱡᱟᱦᱟᱸ ᱵᱤᱞ ᱮ ᱟᱹᱜᱩ ᱞᱮᱫ ᱛᱟᱵᱚᱱᱟ ᱵᱤᱫᱷᱟᱱ ᱥᱚᱵᱷᱟ ᱨᱮ 1 ᱟᱜᱚᱥᱴ 2000 ᱥᱟᱞ, ᱚᱱᱟ ᱥᱟᱶᱛᱮ ᱚᱱᱟ ᱨᱮᱱᱟᱜ 23 ᱵᱚᱪᱷᱚᱨ ᱯᱚᱨ ᱛᱮᱦᱮᱧ ᱱᱚᱣᱟ ᱥᱟᱹᱨᱤ ᱫᱷᱚᱨᱚᱢ ᱵᱤᱞ ᱦᱮᱡ ᱮᱱᱟ ᱵᱤᱫᱷᱟᱱ ᱥᱚᱵᱷᱟ ᱨᱮ᱾ ᱱᱚᱣᱟ ᱯᱚᱥᱪᱤᱢ ᱵᱟᱝᱞᱟ ᱨᱮᱱᱟᱜ ᱵᱤᱫᱷᱟᱱ ᱥᱚᱵᱷᱟ ᱨᱮ ᱚᱱᱠᱟ ᱵᱟᱵᱟᱨ ᱜᱚᱴᱟᱝ ᱤᱛᱤᱦᱟᱥ ᱛᱮᱭᱟᱨ ᱟᱠᱟᱱᱟ᱾ ᱢᱤᱫᱴᱟᱝ ᱫᱚ ᱫᱤᱥᱚᱢ ᱯᱷᱩᱨᱜᱟᱹᱞ ᱠᱟᱛᱮ 53 ᱵᱚᱪᱷᱚᱨ ᱯᱚᱨ ᱥᱟᱱᱛᱟᱲᱤ ᱯᱟᱹᱨᱥᱤ ᱮᱭᱤᱴ ᱥᱤᱰᱩᱞ ᱞᱟᱹᱜᱤᱫ, ᱟᱨ ᱢᱤᱫᱴᱟᱝ ᱫᱚ ᱱᱚᱣᱟ ᱥᱟᱹᱨᱤ ᱫᱷᱚᱨᱚᱢ ᱨᱮᱱᱟᱜ ᱠᱳᱰ ᱧᱟᱢ ᱞᱟᱹᱜᱤᱫ ᱫᱤᱥᱚᱢ ᱯᱷᱩᱨᱜᱟᱹᱞ ᱠᱟᱛᱮ 75 ᱥᱟᱞ ᱯᱚᱨᱮ᱾ ᱠᱟᱨᱚᱱ ᱥᱟᱹᱨᱤ ᱫᱷᱚᱨᱚᱢ ᱫᱚ ᱥᱟᱱᱛᱟᱲᱟᱜ ᱫᱷᱚᱨᱚᱢ ᱠᱟᱱᱟ᱾ ᱵᱷᱟᱨᱚᱛ ᱫᱤᱥᱚᱢ ᱨᱮ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱡᱷᱚᱛᱚ ᱟᱹᱫᱤᱵᱟᱹᱥᱤ ᱟᱯᱟᱱ ᱟᱹᱯᱤᱱᱟᱜ ᱫᱷᱚᱨᱚᱢ ᱫᱚ ᱢᱮᱱᱟᱜ ᱛᱟᱠᱚᱣᱟ᱾ ᱢᱮᱱᱠᱷᱟᱱ ᱥᱤᱴᱤᱡᱮᱱᱥᱤᱯ ᱮᱢᱮᱱᱰᱢᱮᱱᱴ ᱮᱠᱴ ᱡᱚᱠᱷᱚᱱ ᱠᱷᱚᱱ ᱜᱮ ᱵᱷᱟᱨᱚᱛ ᱫᱤᱥᱚᱢ ᱨᱮᱠᱚ ᱮᱦᱚᱵ ᱠᱮᱫᱟ 2019 ᱨᱮᱱᱟᱜ ᱡᱟᱱᱩᱣᱟᱨᱤ ᱪᱟᱸᱫᱳ ᱨᱮ, ᱤᱱᱟᱹ ᱯᱚᱨᱮ ᱠᱷᱚᱱ ᱱᱚᱣᱟ ᱥᱟᱹᱨᱤ ᱫᱷᱚᱨᱚᱢ ᱟᱱᱫᱳᱞᱚᱱ ᱫᱚ ᱠᱟᱹᱡ ᱟᱹᱰᱤ ᱡᱳᱨᱫᱟᱨ ᱮᱱ ᱛᱟᱵᱚᱱᱟ᱾ ᱪᱮᱫᱟᱜ ᱥᱮ ᱚᱱᱟ ᱞᱟᱦᱟ ᱫᱚ ᱥᱟᱹᱨᱤ ᱫᱷᱚᱨᱚᱢ ᱟᱛᱮ ᱫᱚ ᱟᱵᱚ ᱵᱚᱱ ᱪᱤᱱᱛᱟᱹᱭᱮᱫ ᱛᱟᱦᱮᱸ ᱥᱮ ᱮᱴᱟᱜ ᱫᱷᱚᱨᱚᱢ ᱠᱚ ᱟᱛᱮ ᱮᱴᱠᱮᱴᱚᱬᱮ ᱦᱚᱸ ᱵᱟᱝ ᱦᱩᱭ ᱠᱟᱱᱟ᱾ ᱩᱱᱫᱚ ᱮᱢᱱᱤ ᱨᱮᱜᱮ ᱟᱵᱚ ᱫᱚ ᱥᱚᱝᱵᱤᱫᱷᱟᱱ ᱨᱮᱱᱟᱜ 25 ᱟᱨ 26 ᱟᱨᱴᱤᱠᱮᱞ ᱞᱮᱠᱟᱛᱮ ᱡᱷᱚᱛᱚ ᱵᱷᱟᱨᱚᱛᱵᱟᱥᱤ ᱜᱮ ᱟᱠᱚᱣᱟᱜ ᱫᱷᱚᱨᱚᱢ ᱨᱮᱱᱟᱜ ᱟᱹᱭᱫᱟᱹᱨ ᱫᱚᱠᱚ ᱧᱟᱢ ᱤᱫᱤ ᱟᱠᱟᱫ ᱜᱮᱭᱟ, ᱚᱱᱠᱟ ᱞᱮᱠᱟ ᱠᱚ ᱠᱟᱹᱢᱤᱭᱮᱫ ᱛᱟᱦᱮᱸᱫ᱾ ᱮᱢᱚᱱᱠᱤ ᱥᱚᱝᱵᱤᱫᱷᱟᱱ ᱨᱮᱱᱟᱜ ᱯᱨᱤᱮᱢᱵᱮᱞ ᱨᱮ ᱡᱟᱦᱟᱸ ᱢᱮᱱᱟᱜᱼᱟ, liberty of thought, expression, belief, faith and worship, ᱚᱱᱟ ᱠᱚᱨᱮ ᱫᱚ ᱮᱴᱠᱮᱴᱚᱬᱮ ᱵᱟᱝ ᱦᱩᱭ ᱠᱟᱱᱟ᱾ ᱢᱮᱱᱠᱷᱟᱱ ᱥᱤᱴᱤᱡᱮᱱᱥᱤᱯ ᱮᱢᱮᱱᱰᱢᱮᱱᱴ ᱮᱠᱴ ᱚᱱᱟ ᱡᱚᱠᱷᱚᱱ ᱠᱷᱚᱱ ᱜᱮ ᱮᱦᱚᱵ ᱮᱱᱟ, ᱩᱱ ᱠᱷᱚᱱ ᱜᱮ ᱵᱷᱟᱨᱚᱛ ᱫᱤᱥᱚᱢ ᱨᱮ ᱧᱮᱞᱚᱜ ᱠᱟᱱᱟ ᱛᱩᱨᱩᱭ ᱜᱚᱴᱟᱝ ᱫᱷᱚᱨᱚᱢ ᱪᱷᱟᱲᱟ ᱵᱟᱹᱠᱤ ᱫᱷᱚᱨᱚᱢ ᱨᱮᱱ ᱦᱚᱲ ᱫᱚ ᱟᱠᱚᱣᱟᱜ ᱫᱷᱚᱨᱚᱢ ᱨᱮᱱᱟᱜ ᱩᱯᱨᱩᱢ ᱠᱚ ᱟᱫ ᱞᱟᱹᱜᱤᱫᱚᱜ ᱠᱟᱱ ᱞᱮᱠᱟ ᱥᱤᱪᱩᱭᱮᱥᱚᱱ ᱛᱮᱭᱟᱨ ᱮᱱᱟ᱾ ᱚᱱᱟ ᱠᱟᱨᱚᱱ ᱛᱮᱜᱮ ᱯᱚᱪᱷᱤᱢ ᱵᱟᱝᱞᱟ ᱨᱮ ᱥᱮᱢᱞᱮᱫ ᱫᱚ ᱟᱹᱰᱤ ᱯᱟᱹᱦᱤᱞ ᱠᱷᱚᱱ ᱜᱮ ᱞᱟᱹᱲᱦᱟᱹᱭ ᱟᱠᱟᱫᱟᱭ ᱫᱷᱚᱨᱢᱤᱭᱚ ᱥᱚᱝᱠᱷᱟᱞᱚᱜᱷᱩ ᱨᱮᱱᱟᱜ ᱥᱴᱮᱴᱟᱥ ᱧᱟᱢ ᱞᱟᱹᱜᱤᱫ᱾ ᱴᱷᱤᱠ ᱚᱱᱟ ᱞᱟᱹᱲᱦᱟᱹᱭ ᱜᱮ ᱛᱚᱸᱜᱮ ᱤᱫᱤᱭᱮᱱᱟ 2019 ᱯᱚᱨᱮ ᱠᱷᱚᱱ ᱫᱚ ᱵᱟᱹᱲᱛᱤ ᱧᱚᱜ᱾ ᱟᱫᱚ ᱥᱟᱹᱨᱤ ᱫᱷᱚᱨᱚᱢ ᱠᱳᱰ ᱠᱚᱢᱤᱴᱤ ᱫᱚ ᱛᱮᱭᱟᱨ ᱦᱩᱭᱱᱟ 5 ᱡᱟᱱᱩᱣᱟᱨᱤ 2021 ᱨᱮ᱾ ᱟᱫᱚ ᱚᱸᱰᱮ 22ᱴᱤ ᱥᱚᱝᱜᱚᱴᱷᱚᱱ ᱱᱟᱜ ᱠᱷᱟᱡ ᱱᱚᱣᱟ ᱨᱮᱠᱚ ᱥᱮᱞᱮᱫ ᱮᱱ ᱛᱟᱵᱚᱱᱟ᱾ ᱥᱟᱱᱛᱟᱲᱟᱜ 22ᱴᱤ ᱥᱚᱝᱜᱚᱴᱷᱚᱱ ᱡᱟᱦᱟᱸᱭ ᱡᱷᱚᱛᱚ ᱜᱮ ᱟᱠᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱚ ᱢᱮᱱᱮᱫ ᱛᱟᱵᱚᱱᱟ᱾ ᱟᱫᱚ ᱦᱚᱸᱜᱼᱚ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱨᱮᱭᱟᱜ ᱪᱷᱟᱛᱟ ᱩᱢᱩᱞ ᱨᱮ ᱱᱚᱣᱟ ᱞᱟᱹᱲᱦᱟᱹᱭ ᱫᱚ ᱛᱚᱸᱜᱮ ᱤᱫᱤ ᱦᱩᱭᱱᱟ᱾ ᱟᱫᱚ ᱞᱟᱹᱲᱦᱟᱹᱭ ᱞᱟᱹᱲᱦᱟᱹᱭ ᱛᱮ ᱵᱳᱫᱷᱚᱭ ᱠᱚᱭᱮᱠ ᱥᱚ ᱱᱚᱜᱼᱚ ᱱᱚᱝᱠᱟᱱ ᱦᱩᱰᱤᱧ ᱦᱟᱯᱲᱟᱜ ᱡᱚᱱᱚᱥᱚᱵᱷᱟ ᱜᱚᱴᱟ ᱯᱚᱥᱪᱤᱢ ᱵᱟᱝᱞᱟ ᱨᱮ ᱠᱚᱨᱟᱣ ᱦᱩᱭ ᱠᱟᱱᱟ᱾ ᱮᱵᱚᱝ ᱯᱨᱚᱛᱷᱚᱢ ᱧᱟᱯᱟᱢ ᱦᱩᱭ ᱞᱮᱱᱟ ᱱᱩᱭ ᱵᱷᱟᱨᱚᱛ ᱨᱤᱱᱤᱡ ᱡᱟᱦᱟᱸᱭ ᱥᱚᱨᱟᱥᱴᱨᱚ ᱢᱚᱱᱛᱨᱤ ᱚᱢᱤᱛ ᱥᱟᱦ, ᱩᱱᱤ ᱥᱟᱶ ᱧᱟᱯᱟᱢ ᱦᱩᱭ ᱞᱮᱱᱟ 5ᱮᱭ ᱱᱚᱵᱷᱮᱢᱵᱚᱨ 2020 ᱨᱮ᱾ ᱤᱱᱟᱹ ᱯᱚᱨᱮ ᱱᱚᱣᱟ ᱠᱷᱟᱛᱲᱟ ᱨᱮᱜᱮ ᱚᱱᱟ 29 ᱱᱚᱵᱷᱮᱢᱵᱚᱨ 2020 ᱯᱨᱚᱛᱷᱚᱢ ᱚᱱᱠᱟ ᱢᱟᱨᱟᱝ ᱥᱚᱢᱢᱮᱞᱚᱱ ᱨᱮ ᱚᱸᱰᱮ ᱤᱧ ᱥᱯᱤᱪ ᱤᱧ ᱮᱢ ᱞᱮᱫ ᱛᱟᱦᱮᱸᱜᱼᱟ᱾ ᱮᱵᱚᱝ ᱩᱛᱛᱚᱨ ᱵᱚᱝᱜᱚ ᱥᱮᱫ ᱠᱷᱚᱱ ᱥᱮᱢᱞᱮᱫ ᱨᱮᱱ ᱦᱚᱲ ᱚᱸᱰᱮ ᱯᱩᱱᱭᱟ ᱢᱚᱬᱮ ᱜᱚᱴᱟᱝ ᱞᱮ ᱡᱚᱱᱚᱥᱚᱵᱷᱟ ᱠᱮᱫᱟ ᱯᱨᱚᱛᱮᱠ ᱡᱮᱞᱟ ᱨᱮ᱾ ᱟᱫᱚ ᱚᱸᱰᱮ ᱠᱷᱚᱱ ᱛᱮ ᱟᱱᱫᱳᱞᱚᱱ ᱫᱚ ᱢᱤᱫᱴᱟᱝ ᱯᱟᱵᱽᱞᱤᱠᱞᱤ ᱱᱚᱣᱟ ᱫᱚ ᱫᱚᱢᱮ ᱯᱨᱚᱠᱟᱥ ᱮᱱ ᱛᱟᱵᱚᱱᱟ ᱟᱨ ᱟᱱᱫᱳᱞᱚᱱ ᱠᱚᱦᱚᱸ ᱞᱟᱦᱟ ᱥᱮᱫ ᱥᱮᱱ ᱮᱱᱟ᱾ ᱤᱧ ᱫᱚ ᱰᱚᱠᱴᱚᱨ ᱥᱩᱵᱳᱫᱷ ᱦᱟᱸᱥᱫᱟ, ᱟᱥᱮᱠᱟ ᱳᱭᱮᱥᱴ ᱵᱮᱝᱜᱚᱞ ᱨᱤᱱᱤᱡ ᱡᱮᱱᱟᱨᱮᱞ ᱥᱮᱠᱨᱮᱴᱟᱨᱤ ᱟᱨ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱤᱧ ᱫᱚ ᱠᱚᱱᱵᱷᱮᱱᱟᱨ ᱠᱟᱹᱱᱟᱹᱧ᱾ ᱥᱟᱶᱛᱮ ᱤᱧ ᱫᱚ ᱢᱤᱫᱴᱟᱝ ᱚᱱᱚᱞᱤᱭᱟᱹ ᱦᱚᱸ ᱠᱟᱹᱱᱟᱹᱧ ᱟᱨ ᱱᱤᱛᱚᱜ ᱫᱚ ᱠᱮᱞᱠᱟᱴᱟ ᱤᱭᱩᱱᱤᱵᱷᱟᱨᱥᱤᱴᱤ ᱟᱨ ᱨᱚᱵᱤᱱᱫᱨᱚ ᱵᱷᱟᱨᱚᱛᱤ ᱵᱤᱥᱥᱚᱵᱤᱫᱽᱫᱟᱞᱚᱭ ᱨᱮ ᱥᱟᱱᱛᱟᱲᱤ ᱨᱤᱱᱤᱡ ᱜᱮᱥᱴ ᱯᱨᱚᱯᱷᱮᱥᱟᱨ ᱠᱟᱹᱱᱟᱹᱧ᱾